ᱮᱵᱟᱨᱮ ᱱᱚᱣᱟᱴᱟᱜ ᱵᱤᱨ ᱞᱮ ᱥᱮᱸᱫᱽᱨᱟᱭᱟ, ᱥᱮᱸᱫᱽᱨᱟ ᱢᱚᱠᱚᱧ ᱮᱱᱟᱞᱮ, ᱚᱱᱟ ᱠᱚᱨᱮ ᱫᱚ ᱜᱚᱴᱟ ᱞᱮ ᱥᱮᱸᱫᱽᱨᱟ ᱜᱚᱫ ᱠᱮᱫᱟ᱾ ᱱᱚᱜᱼᱚᱭ ᱡᱟᱦᱟᱸᱭ ᱵᱤᱨ ᱧᱮᱞᱚᱜ ᱠᱟᱱ ᱱᱚᱣᱟ ᱵᱷᱤᱰᱤᱭᱳ ᱥᱠᱨᱤᱱ ᱨᱮ, ᱱᱚᱣᱟᱴᱟᱜ ᱵᱤᱨ ᱜᱮᱞᱮ ᱵᱚᱞᱚᱱᱟ ᱱᱤᱛᱚᱝ ᱫᱚ᱾ ᱟᱨ ᱱᱚᱣᱟᱴᱟᱜ ᱵᱤᱨ ᱨᱮ ᱪᱤᱞᱤ ᱞᱮ ᱥᱤᱠᱟᱹᱨᱮᱫ ᱠᱚᱣᱟ, ᱪᱤᱞᱤ ᱠᱚ ᱧᱟᱢᱚᱜ ᱠᱟᱱᱟ ᱱᱟᱦᱟᱜ, ᱚᱱᱟ ᱠᱚᱨᱮ ᱞᱮ ᱧᱟᱢ ᱵᱟᱲᱟ ᱠᱮᱫ ᱠᱚᱜᱮᱭᱟ ᱦᱩᱰᱤᱧ ᱦᱩᱰᱤᱧ, ᱦᱩᱰᱤᱧ ᱦᱩᱰᱤᱧ ᱛᱮ ᱪᱮᱬᱮ ᱠᱚ᱾ ᱟᱫᱚ ᱮᱵᱟᱨᱮ ᱱᱚᱣᱟᱴᱟᱜ ᱵᱤᱨ ᱞᱮ ᱵᱚᱞᱚᱱ ᱠᱟᱱᱟ᱾ ᱢᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱛᱮᱦᱮᱧᱟᱜ ᱫᱚ ᱥᱮᱸᱫᱽᱨᱟ ᱢᱟᱦᱟ, ᱡᱩᱫᱤ ᱥᱮᱸᱫᱽᱨᱟ ᱵᱟᱠᱷᱨᱟ ᱛᱮ ᱵᱷᱤᱰᱤᱭᱳ ᱜᱮ ᱵᱮᱱᱟᱜ ᱠᱟᱱᱟ᱾ ᱱᱚᱣᱟ ᱵᱷᱤᱰᱤᱭᱳ ᱠᱩᱥᱤᱭᱟᱜ ᱠᱷᱟᱡ ᱯᱮ ᱞᱟᱭᱤᱠ, ᱠᱚᱢᱮᱱᱴ, ᱥᱟᱵᱥᱠᱨᱟᱭᱤᱵ ᱫᱚ ᱱᱤᱦᱟᱹᱛ ᱛᱮ ᱠᱚᱨᱟᱣ ᱠᱟᱜ ᱯᱮ᱾ ᱱᱩᱠᱤᱱ ᱵᱟᱱᱟᱨ ᱡᱩᱱᱤᱭᱚᱨ ᱠᱚᱲᱟ, ᱱᱩᱠᱤᱱ ᱡᱟᱦᱟᱸ ᱯᱮ ᱧᱮᱞ ᱧᱟᱢᱮᱫ ᱠᱤᱱᱟ ᱵᱷᱤᱰᱤᱭᱳ ᱥᱠᱨᱤᱱ ᱨᱮ᱾ ᱮᱵᱟᱨᱮ ᱱᱤᱛᱚᱜ ᱵᱤᱨ ᱨᱮ ᱵᱚᱞᱚᱱᱟ᱾ ᱵᱟᱝ ᱵᱟᱹᱵᱩ ᱠᱚᱲᱟ? ᱱᱚᱸᱰᱮ ᱢᱟ ᱟᱹᱰᱤ ᱢᱟᱨᱟᱝ ᱯᱟᱹᱪᱨᱤ ᱛᱚ, ᱱᱚᱜᱼᱚᱭ ᱵᱤᱨ ᱧᱮᱞᱚᱜ ᱠᱟᱱ᱾ ᱢᱟ, ᱪᱚᱞᱚ᱾ ᱪᱤᱠᱟᱹ ᱛᱮᱵᱚ ᱯᱟᱨᱚᱢᱟ? ᱢᱟ, ᱩᱭᱦᱟᱹᱨ ᱯᱮ᱾ ᱦᱮᱸ, ᱢᱟ, ᱫᱚᱱ ᱛᱟᱵ ᱯᱮ᱾ ᱮᱭ, ᱩᱱᱤ ᱵᱟᱹᱵᱩ ᱠᱚᱲᱟ ᱧᱩᱨᱩᱭᱮᱱᱟ ᱥᱚᱰᱚᱜ ᱨᱮ᱾ ᱵᱟᱢ ᱵᱟᱡᱟᱣ ᱠᱟᱱᱟ ᱛᱚ? ᱵᱮᱨᱮᱫ, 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 ᱞᱚᱜᱚᱱ ᱵᱮᱨᱮᱫ ᱢᱮ᱾ ᱵᱟᱹᱵᱩ ᱠᱚᱲᱟ ᱨᱟᱠᱟᱵ ᱫᱟᱲᱮᱭᱟᱜ ᱠᱟᱱᱟ ᱥᱮ ᱵᱟᱝ? ᱦᱮᱸ᱾ ᱢᱟ ᱨᱟᱠᱟᱵ ᱵᱮᱱ᱾ ᱩᱱᱤ ᱦᱚᱸ ᱫᱚᱱ ᱠᱮᱜᱼᱟ᱾ ᱦᱮᱸ ᱢᱟ᱾ ᱱᱩᱠᱤᱱ ᱜᱮᱛᱚ ᱞᱟᱹᱴᱩ ᱥᱤᱠᱟᱹᱨᱤᱭᱟᱹ᱾ ᱤᱧ ᱦᱚᱸ ᱯᱟᱞᱮ ᱵᱟᱹᱧ ᱛᱟᱵ ᱫᱟᱲᱮᱭᱟᱜᱼᱟ, ᱵᱩᱡᱷᱟᱹᱜ ᱠᱟᱱᱟ᱾ ᱢᱟ᱾ ᱦᱩᱭᱱᱟ? ᱮᱵᱟᱨᱮ ᱤᱧ ᱱᱚᱸᱰᱮ ᱫᱚ ᱵᱟᱵᱚ ᱯᱟᱲᱟᱣ ᱞᱮᱱᱟ ᱥᱮ? ᱵᱟᱵᱚᱱ ᱯᱟᱲᱟᱣ ᱞᱮᱱᱟ ᱱᱚᱸᱰᱮ ᱫᱚ᱾ ᱦᱮᱸ ᱵᱚᱱ ᱮᱦᱚᱵ ᱠᱟᱫᱟ, ᱟᱹᱣᱨᱤ ᱵᱚᱱ ᱧᱟᱢ ᱠᱚᱣᱟ᱾ ᱱᱚᱣᱟᱴᱟᱜ ᱵᱤᱨ ᱨᱮ᱾ ᱦᱮᱸ᱾ ᱱᱚᱣᱟ ᱵᱤᱨ ᱫᱚ ᱟᱹᱰᱤ ᱞᱟᱹᱴᱩ ᱜᱮᱭᱟ ᱥᱮ? ᱦᱟᱸᱰᱮ ᱫᱷᱟᱹᱵᱤᱡ ᱢᱮᱱᱟᱜᱼᱟ᱾ ᱚᱱᱟ ᱢᱩᱪᱟᱹᱫ ᱫᱷᱟᱹᱵᱤᱡ᱾ ᱡᱟᱦᱟᱸᱭ ᱱᱚᱛᱮ ᱠᱷᱚᱱ ᱵᱚᱞᱚᱜ ᱠᱷᱟᱱ ᱩᱱᱤ ᱦᱟᱱᱛᱮ ᱠᱷᱚᱱ ᱦᱟᱱᱛᱮ ᱚᱴᱟᱝᱚᱜᱼᱟ᱾ ᱠᱟᱱ ᱜᱮᱭᱟ᱾ ᱡᱤᱣᱤ ᱞᱮᱠᱟ ᱠᱚᱯᱮ ᱪᱚᱞᱚ᱾ ᱡᱤᱣᱤ ᱨᱚᱥᱚ ᱩᱛᱟᱹᱨ ᱞᱮᱠᱟ᱾ ᱱᱚᱣᱟ ᱫᱚ ᱵᱤᱨ ᱞᱮ ᱦᱮᱡ ᱠᱟᱱᱟ᱾ ᱛᱮᱦᱮᱧ ᱫᱚ ᱥᱮᱸᱫᱽᱨᱟ ᱢᱟᱦᱟ ᱠᱟᱱᱟ, ᱥᱮᱸᱫᱽᱨᱟᱭ ᱫᱟᱞᱮ᱾ ᱥᱟᱠᱨᱟᱛ ᱫᱟᱠᱟ ᱡᱚᱢ ᱵᱟᱲᱟ ᱛᱮ ᱱᱚᱣᱟ ᱥᱮᱸᱫᱽᱨᱟ ᱞᱮ ᱩᱰᱩᱠ ᱠᱟᱱᱟ᱾ ᱱᱤᱛ ᱦᱟᱹᱵᱤᱡ ᱛᱮ ᱟᱹᱣᱨᱤ ᱞᱮ ᱧᱟᱢ ᱠᱚᱣᱟ ᱠᱩᱞᱟᱹᱭ ᱠᱚᱫᱚ, ᱪᱮᱬᱮ ᱠᱚᱫᱚ ᱠᱚ ᱦᱩᱭ ᱠᱟᱱ ᱜᱮᱭᱟ᱾ ᱟᱨᱦᱚᱸ ᱥᱮᱸᱫᱽᱨᱟ ᱨᱮᱭᱟᱜ ᱵᱟᱹᱠᱤ ᱢᱮᱱᱟᱜ ᱠᱟᱜᱼᱟ᱾ ᱟᱨ ᱱᱚᱣᱟ ᱪᱮᱫ, ᱱᱚᱣᱟ ᱡᱚ ᱢᱟ ᱞᱟᱹᱴᱩ ᱞᱟᱹᱴᱩ ᱧᱮᱞ ᱠᱮᱜᱼᱟ, ᱦᱟᱱᱛᱮ ᱨᱮ ᱢᱮᱱᱟᱜᱼᱟ᱾ ᱵᱟᱥ᱾ ᱱᱚᱜᱼᱚ ᱱᱚᱣᱟ ᱪᱮᱫ ᱡᱚ ᱠᱟᱱᱟ, ᱠᱚᱢᱮᱱᱴ ᱛᱟᱞᱟᱛᱮ ᱞᱟᱹᱭ ᱛᱟᱵᱚᱱ ᱯᱮ, ᱵᱟᱲᱟᱭ ᱠᱷᱟᱡ ᱯᱮ᱾ ᱪᱮᱫ ᱡᱚ ᱠᱚ ᱢᱮᱛᱟᱜᱼᱟ ᱚᱱᱟ? ᱵᱟᱲᱤ ᱡᱚ᱾ ᱵᱟᱲᱤ ᱡᱚ? ᱯᱟᱰᱮᱨ᱾ ᱯᱟᱰᱮᱨ ᱡᱚ᱾ ᱪᱚᱞᱚ ᱴᱷᱤᱠ ᱜᱮᱭᱟ᱾ ᱫᱮᱞᱟ᱾ ᱱᱚᱣᱟ ᱵᱤᱨ ᱜᱮ ᱥᱮᱸᱫᱽᱨᱟ ᱞᱮ ᱦᱮᱡ ᱟᱠᱟᱱᱟ᱾ ᱟᱹᱰᱤ ᱵᱷᱤᱲ ᱢᱮᱱᱟᱜ ᱟᱠᱟᱫ ᱱᱚᱣᱟ ᱵᱤᱨ ᱨᱮᱦᱚᱸ, ᱜᱟᱡᱟᱲ ᱟᱹᱰᱤ ᱡᱳᱨ᱾ ᱛᱟᱲᱟᱢ ᱨᱮᱭᱟᱜ ᱰᱟᱦᱟᱨ ᱜᱮ ᱵᱟᱝ ᱧᱟᱢᱚᱜ ᱠᱟᱱᱟ᱾ ᱯᱷᱤᱞᱢ ᱯᱟᱨᱴ ᱛᱟᱜᱽᱲᱟ ᱦᱩᱭᱩᱜᱼᱟ ᱥᱮ? ᱮᱠᱫᱚᱢ᱾ ᱵᱞᱚᱜ ᱵᱷᱤᱰᱤᱭᱳᱧ ᱵᱮᱱᱟᱣ ᱮᱫᱟ᱾ ᱛᱤᱱᱟᱹᱜ ᱵᱤᱨ, ᱟᱹᱰᱤ ᱪᱮᱦᱨᱟ ᱵᱤᱨ᱾ ᱟᱵᱚ ᱥᱮᱫ ᱫᱷᱟᱨᱮ ᱯᱟᱥᱮ ᱫᱚ ᱱᱤᱭᱟᱹ ᱵᱤᱨ ᱜᱮ ᱮᱠᱢᱟᱛᱨᱚ ᱦᱩᱭᱱᱟ᱾ ᱮᱭ! ᱛᱤᱱᱟᱹᱜ ᱯᱮ ᱫᱟᱹᱲ ᱦᱚᱪᱚ ᱠᱮᱫ ᱠᱚᱣᱟ ᱠᱩᱞᱟᱹᱭ? ᱯᱟᱸᱪᱴᱤ᱾ ᱯᱟᱸᱪᱴᱤ? ᱦᱮᱸ᱾ ᱟᱨ ᱱᱚᱣᱟ ᱛᱤᱱᱟᱹᱜ ᱞᱟᱹᱴᱩ ᱢᱮᱱᱟᱜᱼᱟ ᱱᱚᱣᱟ ᱵᱤᱨ? ᱦᱮᱸ, ᱞᱟᱹᱴᱩ ᱫᱚ ᱟᱭᱢᱟ ᱞᱟᱹᱴᱩ ᱜᱮ, ᱱᱚᱣᱟ ᱠᱟᱹᱴᱤᱡ ᱦᱤᱡᱩᱜ ᱠᱟᱱᱟ ᱦᱟᱸᱜ᱾ ᱟᱭᱢᱟ ᱡᱷᱟᱹᱞ ᱠᱷᱚᱡ ᱞᱮ ᱦᱮᱡ ᱮᱱᱟ᱾ ᱱᱚᱛᱮ᱾ ᱟᱢ ᱰᱟᱭᱵᱚ? ᱦᱮᱸ, ᱰᱟᱭᱵᱚ᱾ ᱦᱮᱸ᱾ ᱱᱚᱣᱟ ᱧᱩᱛᱩᱢ ᱵᱤᱨ ᱪᱮᱫ ᱧᱩᱛᱩᱢ ᱵᱤᱨ ᱠᱚ ᱢᱮᱛᱟᱜᱼᱟ? ᱵᱤᱥᱟᱹ ᱜᱟᱡᱟᱲ᱾ ᱵᱤᱥᱟᱹ ᱜᱟᱡᱟᱲ᱾ ᱟᱹᱰᱤ ᱵᱷᱤᱲ ᱜᱟᱡᱟᱲ ᱠᱟᱱᱟ ᱵᱚᱞᱮ᱾ ᱦᱮᱸ᱾ ᱟᱵᱚ ᱪᱮᱫ ᱞᱮᱠᱟᱢ ᱟᱹᱭᱠᱟᱹᱣ ᱠᱮᱫᱟ? ᱟᱹᱰᱤ ᱢᱚᱡᱽ᱾ ᱱᱚᱜᱼᱚᱭ ᱞᱮ ᱨᱩᱣᱟᱹᱲᱚᱜ ᱠᱟᱱᱟ ᱥᱮᱸᱫᱽᱨᱟ ᱠᱷᱚᱱᱟᱜ᱾ ᱟᱹᱰᱤ ᱥᱟᱸᱜᱮ ᱜᱮᱭᱟᱞᱮ᱾ ᱟᱞᱮ ᱟᱹᱛᱩ ᱨᱮᱱ ᱠᱚᱲᱟ ᱡᱚᱱᱟ ᱦᱚᱲ ᱢᱮᱱᱟᱜ ᱠᱚᱣᱟ, ᱵᱟᱵᱟ ᱦᱚᱲ ᱢᱮᱱᱟᱜ ᱠᱚᱣᱟ, ᱡᱚᱛᱚ ᱦᱚᱲ ᱜᱮ᱾ ᱛᱮᱦᱮᱧᱟᱜ ᱥᱮᱸᱫᱽᱨᱟ ᱫᱚ ᱱᱚᱸᱰᱮ ᱜᱮ ᱢᱩᱪᱟᱹᱫᱚᱜ ᱠᱟᱱᱟ᱾